ᱥᱟᱱᱟᱢ ᱠᱚ ᱡᱚᱦᱟᱨ ᱜᱮ ᱛᱟᱵᱚᱱ᱾ ᱛᱮᱦᱮᱧ ᱫᱚ 21 ᱛᱟᱹᱨᱤᱠᱷ, ᱟᱯᱮ ᱥᱟᱱᱟᱢ ᱠᱚ ᱟᱨ ᱢᱤᱫᱴᱤᱡ ᱱᱟᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱛᱚ ᱵᱚᱭᱦᱟ ᱠᱚ, ᱛᱮᱦᱮᱧ ᱫᱚ ᱛᱟᱵᱚ ᱟᱞᱮ ᱟᱹᱛᱩ ᱥᱩᱨ ᱨᱮ ᱢᱤᱫᱴᱤᱡ ᱢᱟᱨᱟᱝ ᱯᱷᱩᱴᱵᱚᱞ ᱴᱩᱨᱱᱟᱢᱮᱱᱴ ᱯᱷᱟᱭᱱᱟᱞ ᱦᱩᱭᱩᱜ ᱠᱟᱱᱟ᱾ ᱥᱟᱨᱡᱚᱢᱰᱤ ᱧᱩᱛᱩᱢ ᱯᱮ ᱟᱸᱡᱚᱢ ᱟᱠᱟᱫ ᱜᱮᱭᱟ ᱯᱟᱞᱮᱱᱚᱜ᱾ ᱥᱟᱺᱜᱤᱧ ᱦᱚᱲ ᱠᱚᱫᱚ ᱤᱫᱩ ᱯᱮ ᱟᱸᱡᱚᱢ ᱟᱠᱟᱫ ᱥᱮ ᱵᱟᱝᱟ᱾ ᱟᱵᱚ ᱵᱷᱚᱸᱡᱽ ᱫᱤᱥᱚᱢ ᱨᱮᱭᱟᱜ ᱠᱩᱥᱢᱤ ᱵᱞᱚᱠ ᱦᱟᱴ ᱵᱟᱫᱽᱲᱟ ᱥᱩᱨ ᱟᱹᱛᱩ ᱨᱮ ᱥᱟᱨᱡᱚᱢᱰᱤ ᱠᱟᱫᱣᱟᱬᱮ ᱟᱹᱛᱩ ᱧᱩᱛᱩᱢ ᱫᱚ, ᱚᱸᱰᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱛᱟᱵᱚ ᱯᱷᱟᱭᱱᱟᱞ ᱮᱱᱮᱡ᱾ ᱟᱫᱚ ᱚᱸᱰᱮ ᱜᱮ ᱧᱮᱧᱮᱞ ᱵᱚ ᱪᱟᱞᱟᱜ ᱠᱟᱱᱟ ᱱᱤᱛᱚᱝ ᱫᱚ᱾ ᱟᱨ ᱱᱚᱜᱼᱚᱭ ᱛᱚᱨᱟ ᱛᱟᱵᱚ ᱥᱟᱯᱟᱵ ᱠᱚ, ᱱᱚᱛᱮ ᱨᱮ ᱛᱟᱵᱚ ᱥᱟᱫᱚᱢ ᱫᱚ ᱱᱩᱜᱼᱩᱭ ᱛᱚᱨᱟ, ᱟᱨ ᱥᱟᱶᱛᱮ ᱱᱚᱜᱼᱚᱭ ᱛᱚᱨᱟ ᱡᱟᱦᱟᱸᱭ ᱠᱚ ᱛᱟᱵᱚ ᱵᱟᱭᱤᱠ ᱛᱮᱯᱮ ᱡᱟᱦᱟᱸ ᱛᱮᱯᱮ ᱪᱟᱞᱟᱜᱼᱟ, ᱱᱤᱦᱟᱹᱛ ᱱᱚᱣᱟ ᱫᱚ ᱤᱫᱤ ᱛᱚᱨᱟᱭ ᱯᱮ, ᱟᱹᱰᱤ ᱞᱟᱹᱠᱛᱤᱭᱟᱱᱟ᱾ ᱟᱨ ᱵᱟᱝᱠᱷᱟᱱ ᱢᱟᱢᱚ ᱛᱮᱠᱚ ᱦᱚᱸᱠᱚ ᱮᱥᱮᱫ ᱠᱟᱱᱟ᱾ ᱟᱨ ᱟᱬᱜᱟᱛ ᱨᱮᱜᱮ ᱦᱩᱱᱟᱹᱝ ᱵᱚ ᱥᱮᱱ ᱠᱚᱜᱼᱟ᱾ ᱱᱤᱛᱚᱝ ᱯᱟᱠᱷᱟᱯᱟᱠᱷᱤ 2ᱴᱟ ᱦᱩᱭᱩᱜ ᱠᱟᱱᱟ᱾ ᱟᱫᱚ ᱱᱚᱣᱟ ᱠᱚᱴ ᱱᱟᱥᱮᱱᱟᱜ ᱵᱚ ᱞᱚᱦᱚᱫ ᱧᱚᱜ ᱞᱮᱜᱼᱟ ᱵᱚ, ᱥᱟᱯᱷᱟ ᱵᱟᱲᱟ ᱧᱚᱜ ᱞᱮᱜᱼᱟ ᱵᱚ, ᱠᱷᱟᱱ ᱵᱟᱭ ᱨᱚᱦᱚᱲ ᱦᱚᱫᱚᱜ ᱠᱟᱱᱟ᱾ ᱚᱱᱟᱛᱮ ᱱᱟᱥᱮ ᱵᱚ ᱵᱤᱞᱚᱢ ᱧᱚᱜ ᱮᱱᱟ᱾ ᱟᱫᱚ ᱨᱚᱦᱚᱲ ᱵᱟᱲᱟ ᱤᱫᱤᱭᱮᱱᱟ, ᱱᱤᱛᱚᱝ ᱫᱚᱵᱚ ᱪᱟᱞᱟᱜᱼᱟ᱾ ᱟᱪᱪᱷᱟ, ᱪᱚᱞᱚ ᱧᱟᱯᱟᱢ ᱟᱵᱚᱱ ᱦᱟᱸᱜ ᱥᱟᱨᱡᱚᱢᱰᱤ ᱵᱚᱞ ᱮᱱᱮᱡ ᱜᱚᱰᱟ ᱨᱮ᱾ ᱪᱚᱞᱚ ᱵᱚ ᱥᱮᱱ ᱞᱮᱱ ᱜᱮ᱾ ᱛᱚ ᱵᱚᱭᱦᱟ ᱠᱚ, ᱱᱤᱛᱚᱝ ᱫᱚᱵᱚ ᱥᱮᱴᱮᱨ ᱟᱠᱟᱱᱟ ᱱᱟᱦᱟᱜ ᱥᱟᱨᱡᱚᱢᱰᱤ ᱵᱚᱞ ᱮᱱᱮᱡ ᱜᱚᱰᱟ᱾ ᱟᱫᱚ ᱟᱵᱚᱭᱤᱡ ᱥᱟᱫᱚᱢ ᱫᱚ ᱱᱚᱰᱮ ᱵᱚ ᱛᱚᱞ ᱠᱟᱭ ᱠᱟᱱᱟ, ᱢᱮᱱᱫᱚ ᱱᱚᱰᱮ ᱥᱴᱟᱱᱰ ᱨᱮ ᱱᱟᱦᱟᱜ ᱵᱚ ᱠᱷᱟᱹᱲ ᱠᱟᱭ ᱠᱟᱱᱟ᱾ ᱠᱟᱛᱷᱟ ᱦᱩᱭᱩᱜ ᱠᱟᱱᱟ, ᱩᱱᱟᱹᱜ ᱵᱷᱤᱲ ᱵᱷᱟᱲ ᱛᱟᱦᱮᱱ ᱠᱟᱱᱟ ᱪᱮ, ᱛᱤᱱᱨᱮ ᱜᱟᱹᱰᱤ ᱠᱚ ᱢᱚᱴᱚᱨ ᱠᱚ ᱟᱫᱚᱜᱼᱟ, ᱚᱱᱟᱛᱮ 20 ᱴᱟᱠᱟ ᱮᱢ ᱠᱟᱛᱮᱫ ᱢᱚᱴᱚᱨ ᱥᱟᱭᱠᱮᱞ ᱥᱴᱟᱱᱰ ᱨᱮᱜᱮ ᱵᱚ ᱫᱚᱦᱚ ᱠᱟᱜ ᱠᱟᱱᱟ᱾ ᱟᱨ ᱡᱟᱦᱟᱸᱭ ᱜᱮ ᱛᱟᱵᱚᱱ ᱯᱮ ᱫᱟᱬᱟᱱ ᱠᱟᱱᱟ ᱵᱟᱭᱤᱠ ᱠᱚᱛᱮ ᱮᱢᱟᱱ ᱠᱚᱛᱮ, ᱱᱚᱝᱠᱟ ᱥᱴᱟᱱᱰ ᱠᱚᱨᱮ ᱜᱮ ᱛᱟᱵᱚ ᱫᱚᱦᱚᱭ ᱯᱮ᱾ ᱪᱤᱠᱟᱹᱛᱮ ᱵᱚᱞ ᱮᱱᱮᱡ, ᱰᱨᱟᱢᱟ, ᱥᱯᱳᱨᱴᱥ, ᱱᱚᱣᱟ ᱠᱚᱨᱮ ᱟᱹᱰᱤ ᱵᱷᱤᱲ ᱵᱷᱟᱲᱠᱟ ᱦᱩᱭᱩᱜ ᱠᱟᱱᱟ᱾ ᱟᱨ ᱢᱤᱫ ᱫᱷᱟᱣ ᱜᱟᱹᱰᱤ ᱠᱚ ᱢᱚᱴᱚᱨ ᱠᱚ ᱟᱫ ᱞᱮᱱᱠᱷᱟᱱ ᱟᱹᱰᱤ ᱢᱩᱥᱠᱤᱞᱟ᱾ ᱟᱫᱚ ᱴᱷᱤᱠ ᱜᱮᱭᱟ, ᱱᱚᱜᱼᱚᱭ ᱟᱹᱰᱤ ᱥᱩᱨᱚᱠᱠᱷᱤᱛ ᱡᱟᱭᱜᱟ ᱨᱮᱜᱮ ᱵᱚ ᱫᱚᱦᱚ ᱟᱠᱟᱫᱼᱟ᱾ ᱟᱨ ᱫᱮᱞᱟ ᱵᱚ ᱵᱚᱞ ᱮᱱᱮᱡ ᱜᱚᱰᱟ ᱥᱮᱫ ᱵᱚ ᱪᱟᱞᱟᱣ, ᱚᱱᱛᱮ ᱨᱮᱵᱚ ᱧᱮᱞᱟ ᱪᱮᱫ ᱪᱤᱠᱟᱹᱜ ᱠᱟᱱᱟ᱾ ᱟᱹᱰᱤ ᱫᱷᱟᱢᱟᱠᱟ ᱜᱮ ᱦᱩᱭᱩᱜᱼᱟ, ᱥᱟᱰᱮ ᱠᱚᱢᱟ ᱟᱸᱡᱚᱢ ᱠᱟᱱᱟ, ᱱᱚᱜᱼᱚᱭ ᱟᱯᱮ ᱟᱸᱡᱚᱢᱮᱜᱼᱟ ᱛᱩᱢᱫᱟᱜ ᱴᱟᱢᱟᱠ ᱟᱱᱛᱮ ᱜᱚᱰᱟ ᱨᱮᱜᱮ ᱱᱚᱣᱟ ᱫᱚ ᱛᱟᱵᱚ ᱥᱟᱰᱮ ᱠᱟᱱᱟ᱾ ᱱᱚᱜᱼᱚᱭ ᱯᱟᱹᱪᱷᱞᱟᱹ ᱥᱮᱫ ᱨᱮ ᱜᱚᱲᱟ, ᱪᱚᱞᱚ ᱵᱟᱹᱭ ᱵᱟᱹᱭ ᱛᱮᱵᱚ ᱥᱮᱱ ᱞᱮᱱ ᱜᱮ᱾ ᱢᱮᱱ ᱞᱮᱠᱷᱟᱱ ᱱᱚᱝᱠᱟ ᱵᱩᱡᱷᱟᱹᱣᱟ, ᱥᱟᱸᱜᱮ ᱥᱟᱝ ᱞᱩᱦᱩᱠ ᱜᱚᱫ ᱞᱮᱠᱟ ᱜᱮ ᱟᱹᱭᱠᱟᱹᱜᱼᱟ᱾ ᱮᱠᱟᱞ ᱥᱟᱹᱨᱤ ᱠᱟᱛᱷᱟ ᱠᱟᱱᱟ, ᱢᱚᱱᱮ ᱦᱨᱤᱫᱚᱭ ᱨᱮ ᱪᱩᱢᱩᱞ ᱪᱩᱢᱩᱞ ᱜᱮ ᱚᱱᱠᱟ ᱚᱠᱛᱚ ᱵᱷᱤᱛᱤᱨ ᱪᱟᱵᱟ ᱠᱟᱱᱟ, ᱱᱚᱝᱠᱟ ᱨᱟᱹᱥᱠᱟᱹ ᱥᱟᱨᱥᱟᱜ ᱠᱟᱱ ᱞᱮᱠᱟ᱾ ᱢᱮᱱᱠᱷᱟᱱ ᱱᱚᱰᱮ ᱢᱮᱪ ᱛᱟᱞᱟᱨᱮ 2 ᱜᱳᱞ ᱛᱮᱠᱚ ᱞᱟᱦᱟ ᱠᱟᱱ ᱴᱤᱢ ᱨᱮᱰ ᱰᱨᱮᱜᱚᱱ ᱨᱟᱝᱜᱟᱢᱟᱹᱴᱤᱭᱟᱹ ᱴᱤᱢ ᱡᱩᱲᱤ᱾ ᱢᱮᱱᱠᱷᱟᱱ ᱱᱚᱰᱮ ᱱᱤᱭᱟᱹ ᱚᱠᱛᱚ ᱨᱮ ᱧᱮᱞ ᱧᱟᱢᱚᱜᱼᱟ, ᱮᱠᱮᱱ ᱢᱤᱫᱴᱮᱱ ᱥᱮᱴ ᱠᱚ ᱛᱮᱜᱮ ᱛᱟᱠ ᱧᱟᱢ ᱵᱮᱱᱟᱣ ᱟᱠᱟᱱᱟ, ᱡᱟᱦᱟᱸ ᱫᱚ ᱵᱟᱥ ᱥᱠᱚᱣᱟᱰ ᱴᱤᱢ ᱵᱟᱠᱷᱨᱟ ᱞᱟᱹᱜᱤᱫ ᱛᱮ᱾ ᱵᱟᱥ ᱥᱠᱚᱣᱟᱰ ᱴᱤᱢ ᱱᱤᱛᱚᱜ ᱫᱷᱟᱹᱵᱤᱡ ᱡᱟᱦᱟᱸ ᱚᱱᱠᱟ ᱮᱴᱠᱮᱴᱚᱬᱮ ᱵᱟᱝ ᱵᱮᱱᱟᱣ ᱫᱟᱲᱮᱭᱟᱜ ᱠᱟᱱ, ᱵᱟᱨ ᱵᱟᱨ ᱟᱠᱨᱚᱢᱚᱱ ᱪᱮᱥᱴᱟ ᱨᱮ ᱢᱮᱱᱟᱭᱟ, ᱡᱟᱛᱮ ᱢᱤᱫᱴᱮᱱ ᱱᱚᱰᱮ ᱡᱤᱛᱠᱟᱹᱨ ᱞᱟᱹᱜᱤᱫ ᱟᱹᱰᱤ ᱠᱩᱨᱩᱢᱩᱴᱩ ᱨᱮ ᱢᱮᱱᱟᱭᱟ᱾ ᱛᱮᱥᱟᱨ ᱜᱳᱞ ᱵᱟᱠᱷᱨᱟ ᱞᱟᱹᱜᱤᱫ ᱛᱮ ᱱᱚᱰᱮ ᱱᱟᱯᱟᱭ ᱯᱟᱥ ᱱᱚᱰᱮ ᱵᱮᱱᱟᱣ ᱟᱠᱟᱱᱟ᱾ ᱵᱟᱥᱤᱨ ᱮᱯᱷᱥᱤ ᱴᱤᱢ 2 ᱜᱳᱞ ᱟᱨ ᱱᱚᱰᱮ ᱨᱟᱝᱜᱟᱢᱟᱹᱴᱤ ᱢᱮᱱᱫᱚ ᱨᱮᱰ ᱰᱨᱮᱜᱚᱱ ᱨᱟᱝᱜᱟᱢᱟᱹᱴᱤ ᱴᱤᱢ 3 ᱜᱳᱞ, ᱢᱟᱱᱮ 2 ᱠᱮ ᱢᱩᱠᱟᱵᱞᱮ 3 ᱜᱳᱞ ᱛᱮ ᱱᱚᱰᱮ ᱢᱟᱲᱟᱝ ᱨᱮᱠᱚ ᱞᱟᱦᱟ ᱠᱟᱱᱟ᱾ ᱢᱮᱱᱫᱚ अनिश्चितताओं से भरा इसी को कहते हैं कि ये खेल था। फिलहाल बासिर स्क्वाड के कब्जे में गेंद है। बासिर एफसी थोड़ी सी दबाव तो सामना कर रही है। फिलहाल बासिर एफसी बिल्कुल मिडिल लाइन पर गेंद को एक शानदार पास के साथ ᱪᱮᱛᱟᱱ ᱨᱮ ᱠᱟᱹᱴᱤᱡ ᱪᱷᱟᱸᱪᱟ ᱞᱮᱠᱟ ᱛᱟᱦᱮᱱ ᱠᱟᱱᱟ ᱯᱷᱩᱴᱵᱚᱞ ᱢᱚᱨᱥᱩᱢ ᱪᱮᱛᱟᱱ ᱨᱮ᱾ ᱟᱹᱵᱤᱱ ᱵᱟᱵᱟ ᱵᱟᱞᱮ ᱟᱹᱲᱤᱥ ᱟᱹᱵᱤᱱᱟ, ᱱᱩᱠᱩ ᱠᱚᱲᱟ ᱠᱚ ᱥᱮᱴᱮᱨ ᱤᱫᱤᱭᱮᱫ ᱵᱤᱱᱟ᱾ ᱟᱹᱵᱤᱱ ᱫᱩᱲᱩᱵ ᱨᱮᱭᱟᱜ ᱡᱟᱭᱜᱟ ᱠᱚ ᱮᱢᱟ ᱵᱤᱱᱟ, ᱫᱩᱲᱩᱵ ᱨᱮᱭᱟᱜ ᱡᱟᱭᱜᱟ ᱠᱚ ᱮᱢᱟ ᱵᱤᱱᱟ᱾ ᱱᱚᱰᱮ ᱫᱩᱲᱩᱵ ᱨᱮᱭᱟᱜ ᱡᱟᱭᱜᱟ ᱠᱚ ᱮᱢᱟ ᱵᱤᱱᱟ᱾ ᱟᱹᱵᱤᱱ ᱵᱟᱭ ᱫᱚ ᱟᱹᱵᱤᱱ ᱠᱚ ᱥᱟᱦᱟ ᱵᱤᱱᱟ᱾ ᱟᱹᱵᱤᱱᱟᱜ ᱨᱮ ᱡᱟᱦᱟᱸ ᱛᱤᱱᱟᱹᱜ ᱩᱫᱟᱹᱨ ᱢᱮᱱᱟᱜᱼᱟ, ᱵᱟᱵᱟ ᱵᱚᱭᱮᱥ ᱦᱚᱲ ᱠᱟᱱᱟ ᱵᱤᱱ, ᱟᱹᱵᱤᱱ ᱛᱩᱞᱩᱡ ᱚᱱᱟ ᱵᱮᱵᱷᱟᱨ ᱵᱟᱝ ᱞᱮ ᱟᱥᱟ᱾ ᱚᱱᱟ ᱥᱟᱶ ᱥᱟᱶᱛᱮ ᱠᱷᱚᱵᱚᱨ ᱠᱚ ᱴᱷᱤᱠ ᱜᱮ ᱛᱟᱞᱟᱝ, ᱤᱧ ᱦᱚᱸᱧ ᱴᱷᱤᱠ ᱟᱠᱟᱱᱟ᱾ ᱢᱤᱫᱴᱟᱝ ᱵᱮᱣᱨᱟ ᱱᱚᱰᱮ ᱦᱮᱡ ᱟᱠᱟᱱᱟ ᱜᱳᱥᱴᱷᱤ, ᱦᱤᱨᱳ ᱥᱠᱩᱴᱤ ᱨᱮᱭᱟᱜ ᱪᱟᱹᱵᱤ ᱠᱟᱹᱴᱷᱤ᱾ ᱱᱚᱛᱮᱱᱟᱜ ᱵᱚᱱᱫ ᱟᱠᱟᱫ, ᱱᱤᱛᱚᱜ ᱠᱳᱢᱯᱟᱱᱤ ᱵᱚᱱᱫ ᱟᱠᱟᱫ, ᱦᱟᱱᱟ ᱤᱭᱟᱹ ᱡᱟᱡᱽᱯᱩᱨ ᱨᱮᱱᱟᱜ ᱫᱚ᱾ ମୁକାବିଲାକୁ ପରିଚାଳନା କରିବା ପାଇଁ ଆମ ଗହଣକୁ ଚାଲି ଆସୁଛନ୍ତି ଧନେଶ୍ୱର ସରକାର ଫ୍ରମ୍ ଅନୁଗୁଳ ଏବଂ ତାକୁ ସହଯୋଗ ଦେବା ପାଇଁ AR1 ଭାବେ ଅଛନ୍ତି ଆଣ୍ଡ୍ରିଆସ କାଣ୍ଡୁନା ଫ୍ରମ୍ ଯାଜପୁର ଏବଂ AR2 ଭାବେ ଅଛନ୍ତି ବଳରାମ ସାହୁ ଫ୍ରମ୍ ଅନୁଗୁଳ। ପାର୍ବତୀ ମେହେର ପ୍ରେସିଡେଣ୍ଟ ᱥᱩᱠᱨᱤ ᱜᱚᱢᱠᱮ, ᱟᱹᱵᱤᱱ ᱢᱟᱱᱚᱱᱤᱭᱚ ᱪᱮᱭᱟᱨᱢᱮᱱ ᱟᱢᱮᱫᱟ ᱱᱚᱰᱮ ᱠᱟᱹᱴᱤᱡ ᱫᱷᱟᱨᱟ ᱱᱤᱛᱚᱜ ᱫᱚ ᱢᱩᱪᱟᱹᱫ ᱵᱮᱲᱟ ᱨᱮ ᱟᱹᱵᱤᱱ ᱵᱤᱱ ᱥᱮᱴᱮᱨ ᱧᱚᱜᱚᱜᱼᱟ᱾ ᱟᱨ ᱱᱚᱣᱟ ᱥᱟᱶ ᱥᱟᱶᱛᱮ ᱟᱵᱚ ᱥᱟᱺᱜᱤᱧ ᱫᱤᱥᱚᱢ ᱡᱷᱟᱲᱠᱷᱚᱸᱰ ᱫᱤᱥᱚᱢ ᱠᱷᱚᱱ ᱠᱤᱱ ᱡᱟᱯᱟᱜ ᱟᱠᱟᱱ ᱦᱟᱸᱥᱫᱟ ᱵᱟᱭᱟᱨ, ᱦᱟᱸᱥᱫᱟ ᱯᱩᱨᱩᱫᱷᱩᱞ ᱛᱟᱹᱠᱤᱱ ᱨᱚᱲ ᱟᱲᱟᱝ ᱵᱟᱠᱷᱨᱟ ᱫᱟᱣ ᱞᱤᱧ ᱮᱢᱟ ᱠᱤᱱᱟ᱾ କେବଳ ଖେଳାଳିମାନଙ୍କ ସହିତ ପରିଚୟ ପ୍ରାପ୍ତ କରୁଛନ୍ତି। ସମସ୍ତ ଆମନ୍ତ୍ରିତ ଖେଳାଳିଙ୍କ ସମସ୍ତଙ୍କ ସହିତ ପରିଚୟ ପ୍ରାପ୍ତ ପରେ ଏ ମ୍ୟାଚ୍ର ପ୍ରାରମ୍ଭ ହେବ। ତେବେ ୟଙ୍ଗ ପ୍ଲେୟାରମାନଙ୍କର ଗ୍ରାଣ୍ଡ ଫିନାଲେ ମୁକାବିଲା, ୟଙ୍ଗ ପିଲାମାନଙ୍କର ଗ୍ରାଣ୍ଡ ଫିନାଲେ ମୁକାବିଲା ପାଇଁ ପ୍ରସ୍ତୁତ ଥିବେ ରୟାଲ ଚ୍ୟାଲେଞ୍ଜର୍ସ ଚିଙ୍ଗୁଡ଼ି ବନାମ ବିସି ଚାଟି। ଉଭୟ ଦଳର କ୍ୟାପ୍ଟେନକୁ ଅନୁରୋଧ କରିବା ପାଇଁ ଚାହିଁବି ନିଜର नया साइकिल दिया जाएगा और कौन होंगे वो शख्सियत, कौन होंगे वो खिलाड़ी आज साइकिल के साथ नवाजे जाएंगे और अपने आप को ନିଶ୍ଚିତ ଭାବେ ଆମ ପାଇଁ ଏକ ଗର୍ବ ଏବଂ ଗୌରବର ବିଷୟ। ସେ ତାଙ୍କ ବହୁମୂଲ୍ୟ ସମୟ ଆମକୁ ପ୍ରାଇଜ୍ ପ୍ରଦାନ କରିଛନ୍ତି ଏବଂ ଆମକୁ ପ୍ରାପ୍ତ କରିଛନ୍ତି ଏବଂ ଏହି ମଞ୍ଚର ଗରିମା ମଧ୍ୟ ବଢ଼ାଇଛନ୍ତି, ଯାହାକି ଆମ ପାଇଁ ଗର୍ବ ଏବଂ ଗୌରବର ବିଷୟ। ଦେବାଶିଷ ମହାନ୍ତି ମହୋଦୟଙ୍କୁ ଆମେ ସ୍ୱାଗତ କରିବା ପାଇଁ ଚାହିଁବୁ, ଯିଏକି ଅଟନ୍ତି ସ୍ୱତନ୍ତ୍ର ଉନ୍ନୟନ ପରିଷଦ ମୟୂରଭଞ୍ଜର ଅଧ୍ୟକ୍ଷ। ଜୋରଦାର କରତାଳି ତାଙ୍କ ପାଇଁ ଏବଂ ତାଙ୍କୁ ମଧ୍ୟ ଆମେ ବେଶ ପ୍ରଦାନ କରୁଛୁ। ନିଶ୍ଚିତ ଭାବେ ଆଜିର ଏହି ଗୁରୁତ୍ୱପୂର୍ଣ୍ଣ ମ୍ୟାଚରେ କିଏ ହାରିବ, କିଏ ଜିତିବ, ଛଅଟି ଭାଇର, କିନ୍ତୁ ଏହି ମ୍ୟାଚରେ ମଧ୍ୟ ପାଇଁ ନିଶ୍ଚିତ ଭାବେ ଗୋଟେ ଉଷ୍ମତା ଆଣିବ ବୋଲି ଆଶା କରି ଆଶା ସାରଙ୍ଗ ଏବଂ ପ୍ରଭାସ ଭାଇଙ୍କ ସହିତ ମ୍ୟାଚରେ ପରିବାର ଆଣ୍ଡ୍ରିଆସ କାନ୍ଦୁଲା ଏବଂ ଦଳ ପାର୍ଶ୍ୱରେ ଅଛନ୍ତି ଚାଣ୍ଡି ଏବଂ ଅନ୍ୟ ପାର୍ଶ୍ୱରେ